ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ, ᱯᱨᱚᱫᱷᱟᱱ ᱢᱚᱱᱛᱨᱤ ᱠᱚ ᱵᱟᱠᱚ ᱵᱮᱱᱟᱜᱼᱟ᱾ ᱱᱩᱠᱩ ᱫᱚ ᱰᱟᱠᱛᱟᱨᱮ ᱵᱮᱱᱟᱜ, ᱤᱧᱡᱤᱱᱤᱭᱟᱨᱮ ᱵᱮᱱᱟᱜ, ᱚᱯᱷᱤᱥᱟᱨᱮ ᱵᱮᱱᱟᱜ᱾ ᱩᱪᱪᱚ ᱡᱟᱹᱛᱤ ᱨᱮᱱ ᱦᱚᱲ ᱫᱚ ᱱᱩᱠᱩ ᱫᱚ ᱯᱚᱥᱲᱟ ᱠᱚᱜᱮᱭᱟ ᱠᱚ᱾ ᱟᱢ ᱢᱩᱪᱤ ᱠᱟᱱᱮᱢ, ᱰᱚᱢ ᱠᱟᱱᱮᱢ, ᱜᱟᱹᱥᱤ ᱠᱟᱱᱮᱢ, ᱰᱟᱠᱛᱟᱨ ᱡᱟᱦᱟᱸ ᱛᱤᱱᱟᱹᱜ ᱢᱟᱨᱟᱝ ᱜᱮ, ᱪᱮ ᱯᱨᱚᱯᱷᱮᱥᱚᱨ ᱵᱮᱱᱟᱜ ᱢᱮ, ᱪᱮ ᱤᱧᱡᱤᱱᱤᱭᱟᱨ ᱵᱮᱱᱟᱜ ᱢᱮ, ᱞᱮᱠᱤᱱ ᱩᱪᱪᱚ ᱡᱟᱹᱛᱤ ᱨᱮᱱ ᱦᱚᱲ ᱫᱚ ᱟᱢ ᱫᱚ ᱜᱷᱨᱤᱱᱟ ᱛᱮᱜᱮ ᱠᱚ ᱧᱮᱞ᱾ ᱞᱮᱠᱤᱱ ᱟᱢ ᱜᱮ ᱡᱩᱫᱤ ᱢᱩᱠᱷᱭᱚᱢᱚᱱᱛᱨᱤ, ᱟᱢ ᱯᱨᱚᱫᱷᱟᱱ ᱢᱚᱱᱛᱨᱤ, ᱤᱱᱟᱹᱠᱷᱟᱱ ᱩᱪᱪᱚ ᱡᱟᱹᱛᱤ ᱨᱮᱱ ᱦᱚᱲ ᱦᱚᱸ ᱟᱢᱟᱜ ᱠᱟᱴᱟ ᱠᱚ ᱡᱚᱴᱮᱫᱟ᱾ ᱚᱱᱟᱛᱮ ᱩᱱᱤ ᱠᱟᱹᱢᱤ ᱵᱟᱹᱜᱤ ᱠᱮᱜᱼᱟᱭ᱾ ᱟᱨ ᱱᱩᱠᱩ ᱰᱚᱢ ᱜᱟᱹᱥᱤ ᱢᱩᱪᱤ ᱠᱚᱭ ᱢᱮᱛᱟᱫ ᱠᱚᱣᱟ, ᱟᱵᱚ ᱫᱚ ᱡᱩᱜᱽ ᱡᱩᱜᱽ ᱠᱷᱚᱱ ᱱᱚᱝᱠᱟ ᱜᱮᱠᱚ ᱯᱨᱚᱛᱟᱲᱤᱛ ᱟᱠᱟᱫ ᱠᱚᱣᱟ, ᱱᱤᱛ ᱦᱚᱸᱠᱚ ᱯᱨᱚᱛᱟᱲᱤᱛ ᱮᱫ ᱠᱚᱣᱟ᱾ ᱟᱫᱚ ᱨᱟᱡᱽᱱᱤᱛᱤ ᱜᱮ ᱥᱚᱢᱟᱫᱷᱟᱱ᱾ ᱤᱧ ᱯᱟᱨᱴᱤᱧ ᱵᱮᱱᱟᱣᱮᱫᱼᱟ, ᱵᱚᱦᱩᱡᱚᱱ ᱥᱚᱢᱟᱡᱽ ᱯᱟᱨᱴᱤ᱾ ᱟᱵᱚ ᱵᱚ ᱦᱟᱨᱟᱜ ᱨᱮᱦᱚᱸ ᱟᱯᱮ ᱱᱚᱣᱟ ᱨᱮᱜᱮ ᱵᱷᱳᱴ ᱯᱮ᱾ ᱟᱨ ᱡᱩᱫᱤ ᱠᱚᱝᱜᱨᱮᱥ ᱵᱤᱡᱮᱯᱤ ᱯᱮ ᱫᱟᱲᱮ ᱠᱚᱣᱟ, ᱩᱱᱠᱩ ᱫᱚ ᱡᱮᱛᱮ ᱵᱟᱵᱲᱮ ᱠᱟᱱᱟ ᱠᱚ᱾ ᱢᱟᱱᱮ ᱵᱤᱧ ᱜᱮ ᱛᱚᱣᱟᱢ ᱟᱹᱭᱩᱣᱟᱭ ᱠᱟᱱ ᱞᱮᱠᱟ᱾ ᱟᱢᱟᱜ ᱵᱷᱳᱴ ᱛᱮ ᱫᱟᱲᱮᱜᱼᱟᱭ ᱟᱨ ᱟᱢᱜᱮ ᱜᱚᱡ ᱢᱮᱭᱟᱭ, ᱟᱢᱜᱮ ᱛᱚᱵᱟᱜ ᱢᱮᱭᱟᱭ᱾ ᱦᱚᱲ ᱵᱷᱳᱴ ᱠᱚ ᱮᱢ ᱠᱮᱜᱼᱟ ᱵᱚᱦᱩᱡᱚᱱ ᱥᱚᱢᱟᱡᱽ ᱯᱟᱨᱴᱤ ᱨᱮ᱾ ᱟᱨ ᱢᱟᱭᱟᱵᱚᱛᱤ ᱢᱮᱱᱛᱮ ᱢᱤᱫᱴᱟᱝ ᱫᱚᱞᱤᱛ ᱢᱚᱦᱤᱞᱟ ᱯᱮ ᱫᱷᱟᱣ ᱩᱛᱛᱚᱨ ᱯᱨᱚᱫᱮᱥ ᱨᱮ ᱢᱩᱠᱷᱭᱚᱢᱚᱱᱛᱨᱤ ᱠᱚ ᱵᱮᱱᱟᱣ ᱠᱮᱫᱟ᱾ ᱛᱚ 20-22% ᱫᱚᱞᱤᱛ 80% ᱦᱚᱲ ᱪᱮᱛᱟᱱ ᱨᱮᱠᱚ ᱥᱟᱥᱚᱱ ᱠᱮᱜᱼᱟ᱾ ᱠᱟᱨᱚᱱ ᱟᱠᱚᱣᱟᱜ ᱵᱷᱳᱴ ᱠᱚ ᱢᱤᱫ ᱫᱟᱲᱮᱭᱟᱫᱟ᱾ ᱦᱟᱺᱰᱤ ᱯᱟᱹᱨᱣᱟᱹ ᱪᱟᱠᱷᱱᱟ ᱛᱮ ᱵᱟᱠᱚ ᱟᱹᱠᱷᱨᱤᱧ ᱠᱮᱫᱟ᱾ ᱵᱚᱰᱚ ᱮᱨᱤᱭᱟ ᱨᱮᱱ ᱦᱚᱲ ᱦᱚᱸ ᱚᱱᱠᱟ ᱜᱮ᱾ ᱟᱥᱟᱢ ᱨᱮ ᱥᱟᱱᱛᱟᱲ ᱫᱚ ᱟᱹᱰᱤ ᱰᱷᱮᱨ ᱟᱠᱚ, ᱵᱚᱰᱚ ᱠᱷᱚᱱ ᱟᱹᱰᱤ ᱰᱷᱮᱨ᱾ ᱵᱚᱰᱚ ᱡᱩᱫᱤ 15 ᱞᱟᱠᱷ, 20 ᱞᱟᱠᱷ ᱠᱷᱟᱱ ᱥᱟᱱᱛᱟᱲ 50 ᱞᱟᱠᱷ, 60 ᱞᱟᱠᱷ᱾ ᱞᱮᱠᱤᱱ ᱵᱚᱰᱚ ᱴᱷᱮᱱ ᱥᱟᱱᱛᱟᱲ ᱠᱚ ᱯᱟᱹᱰᱩ ᱦᱚᱪᱚ ᱠᱟᱱᱟ᱾ ᱪᱮᱫᱟᱜ? ᱵᱚᱰᱚ ᱟᱠᱚᱣᱟᱜ ᱵᱷᱳᱴ ᱠᱚ ᱢᱤᱫ ᱠᱮᱜᱼᱟ᱾ ᱢᱤᱫ ᱠᱟᱛᱮ ᱵᱷᱟᱥᱟ ᱦᱚᱸᱠᱚ ᱡᱤᱛᱠᱟᱹᱨ ᱠᱮᱜᱼᱟ, ᱫᱤᱥᱚᱢ ᱦᱚᱸᱠᱚ ᱡᱤᱛᱠᱟᱹᱨ ᱠᱮᱜᱼᱟ᱾ ᱟᱨ ᱟᱹᱫᱤᱵᱟᱹᱥᱤ ᱥᱟᱱᱛᱟᱲ ᱞᱮᱠᱟ ᱢᱩᱰᱟᱹ ᱵᱷᱩᱢᱤᱡᱽ ᱫᱚ ᱱᱤᱛ ᱦᱟᱹᱵᱤᱡ ᱮᱥᱴᱤ ᱡᱩᱲᱩ ᱜᱮ ᱟᱹᱣᱨᱤ ᱠᱚ ᱧᱟᱢᱟ᱾ ᱪᱮᱫ ᱛᱚ ᱵᱟᱢ ᱡᱩᱢᱤᱫᱚᱜᱼᱟ ᱟᱨ ᱵᱷᱳᱴ ᱡᱩᱢᱤᱫ ᱵᱟᱢ ᱵᱮᱱᱟᱣᱟ, ᱤᱱᱟᱹᱠᱷᱟᱱ ᱡᱩᱲᱩ ᱫᱚ ᱵᱟᱢ᱾ ᱛᱚ ᱤᱧ ᱱᱚᱣᱟ ᱠᱟᱛᱷᱟ ᱟᱨ ᱢᱤᱫᱴᱟᱝ ᱱᱚᱣᱟ ᱦᱤᱥᱟᱹᱵ ᱛᱮ ᱞᱟᱹᱭ ᱥᱟᱱᱟᱧ ᱠᱟᱱᱟ ᱡᱮ ᱟᱵᱚ ᱟᱯᱮ ᱟᱹᱭᱩᱨᱤᱭᱟᱹ ᱠᱚ, ᱠᱟᱹᱢᱤᱭᱟᱹ ᱠᱚ, ᱪᱤᱠᱤ ᱦᱚᱸ ᱛᱤᱸᱜᱩ ᱠᱮᱴᱮᱡᱚᱜᱼᱟ, ᱡᱮᱛᱮᱭᱟᱜ ᱦᱩᱭᱩᱜᱼᱟ᱾ ᱡᱩᱫᱤ ᱟᱹᱛᱩ ᱟᱹᱛᱩ ᱨᱮ ᱡᱩᱢᱤᱫ ᱫᱟᱲᱮ ᱵᱮᱱᱟᱜᱼᱟ ᱟᱨ ᱚᱸᱰᱮ ᱟᱵᱚ ᱥᱮᱸᱜᱮᱞ ᱢᱟᱹᱡᱷᱤ ᱵᱚ ᱵᱮᱱᱟᱣ ᱫᱟᱲᱮᱭᱟᱠᱚᱣᱟ᱾ ᱡᱩᱫᱤ ᱢᱟᱨᱮ ᱢᱟᱹᱡᱷᱤ ᱦᱚᱸ ᱥᱮᱸᱜᱮᱞ ᱢᱟᱹᱡᱷᱤ ᱵᱮᱱᱟᱜ ᱥᱟᱱᱟᱭᱟ, ᱩᱱᱤ ᱦᱚᱸᱵᱚ ᱜᱨᱚᱦᱚᱱᱮᱭᱟ, ᱞᱮᱠᱤᱱ ᱠᱚᱱᱰᱤᱥᱚᱱ ᱟᱵᱚᱣᱟᱜ ᱢᱮᱱᱟᱜᱼᱟ᱾ ᱦᱟᱺᱰᱤ ᱯᱟᱹᱨᱣᱟᱹ ᱪᱚᱰᱚᱨ ᱫᱚ ᱵᱚᱱᱫᱚ ᱫᱷᱟᱹᱵᱤᱡ, ᱰᱩᱢᱵᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱝᱥᱟᱹ ᱥᱩᱭᱟᱹ, ᱵᱷᱳᱴ ᱠᱤᱨᱤᱧ ᱟᱹᱠᱷᱨᱤᱧ᱾ ᱟᱫᱚ ᱱᱚᱣᱟ ᱜᱮᱵᱚ ᱧᱟᱢ ᱠᱟᱱᱟ, ᱪᱟᱦᱮ ᱢᱟᱨᱮ ᱢᱟᱹᱡᱷᱤ ᱱᱚᱣᱟ ᱨᱮ ᱠᱟᱹᱢᱤ ᱜᱚᱲᱚᱜ ᱮ, ᱟᱨ ᱵᱟᱝᱠᱷᱟᱱ ᱟᱛᱳ ᱨᱮ ᱠᱚᱢ ᱦᱚᱲ ᱠᱷᱚᱱ ᱦᱚᱸᱵᱚ ᱮᱦᱚᱵᱟ, ᱮᱦᱚᱵ ᱛᱮᱜᱮ ᱦᱩᱭᱩᱜ, ᱵᱟᱠᱷᱟᱱ ᱟᱛᱳ ᱫᱚ ᱜᱚᱡ ᱴᱷᱤᱠ ᱟᱠᱟᱱᱟ᱾ ᱛᱚ ᱜᱚᱡ ᱠᱷᱚᱱ ᱵᱟᱧᱪᱟᱣ ᱨᱮᱭᱟᱜ ᱩᱯᱟᱹᱭ ᱫᱚ ᱱᱚᱣᱟ ᱜᱮ, ᱡᱮ ᱚᱸᱰᱮ ᱥᱮᱸᱜᱮᱞ ᱥᱚᱢᱟᱡᱽ ᱵᱮᱱᱟᱣ ᱨᱟᱠᱟᱵ ᱛᱮᱜᱮ ᱦᱩᱭᱩᱜᱼᱟ᱾ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ ᱟᱨ ᱥᱮᱸᱜᱮᱞ ᱵᱷᱚᱞᱚᱱᱴᱤᱭᱟᱨ ᱵᱮᱱᱟᱣ ᱛᱮᱜᱮ᱾ ᱟᱨ ᱴᱷᱤᱠ ᱚᱱᱠᱟ ᱜᱮ ᱱᱚᱜᱼᱚᱭ ᱡᱮ ᱥᱟᱸᱜᱮ ᱪᱟᱹᱠᱨᱤᱡᱤᱵᱤ, ᱥᱟᱸᱜᱮ ᱵᱩᱫᱽᱫᱷᱤᱡᱤᱵᱤ, ᱥᱟᱸᱜᱮ ᱢᱟᱹᱡᱷᱤ ᱯᱟᱨᱜᱟᱱᱟ, ᱥᱟᱸᱜᱮ ᱭᱩᱛᱷ ᱮᱱᱰ ᱥᱴᱩᱰᱮᱱᱴ ᱠᱚ ᱛᱟᱞᱟᱨᱮ ᱱᱚᱝᱠᱟ ᱜᱮ ᱟᱵᱚ ᱫᱚ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱫᱚ ᱵᱟᱭ ᱴᱷᱤᱠᱚᱜᱼᱟ᱾ ᱱᱚᱣᱟ ᱫᱚ ᱮᱠᱫᱚᱢ ᱢᱤᱫ ᱞᱮᱠᱟ ᱫᱚ ᱜᱩᱡᱩᱜ ᱨᱮᱭᱟᱜ ᱵᱩᱫᱷᱤ ᱠᱟᱱᱟ, ᱜᱚᱜᱚᱡ ᱨᱮᱭᱟᱜ ᱵᱩᱫᱷᱤ ᱠᱟᱱᱟ᱾ ᱟᱫᱚ ᱱᱚᱣᱟ ᱠᱷᱤᱞᱟᱯ ᱨᱮ ᱟᱹᱰᱤ ᱠᱮᱴᱮᱡ ᱟᱵᱚ ᱟᱣᱟᱡᱽ ᱨᱟᱠᱟᱵ ᱛᱮ ᱦᱩᱭᱩᱜᱼᱟ᱾ ᱟᱨ ᱱᱚᱣᱟ ᱦᱚᱸ ᱪᱮᱧᱡᱚᱜ ᱜᱮᱭᱟ, ᱠᱟᱨᱚᱱ ᱦᱚᱞᱟ ᱦᱚᱸᱧ ᱢᱮᱱᱮᱫ ᱛᱟᱦᱮᱸᱫ ᱡᱮ ᱨᱟᱡᱟ ᱨᱟᱢ ᱢᱳᱦᱚᱱ ᱨᱚᱭ ᱨᱚᱲ ᱠᱮᱜᱼᱟ, ᱛᱚᱨᱠᱚ ᱟᱨ ᱥᱟᱹᱨᱤᱭᱟᱜ ᱱᱚᱣᱟ ᱵᱟᱱᱟᱨ ᱡᱤᱱᱤᱥ ᱥᱟᱵ ᱠᱟᱛᱮ ᱵᱚ ᱛᱟᱲᱟᱢ ᱞᱮᱠᱷᱟᱱ ᱟᱢᱮᱢ ᱡᱤᱛᱠᱟᱹᱨᱚᱜ ᱜᱮᱭᱟ᱾ ᱞᱚᱡᱤᱠ ᱟᱨ ᱴᱨᱩᱛᱷ᱾ ᱟᱫᱚ ᱟᱵᱚ ᱱᱚᱜᱼᱚᱭ ᱡᱮ ᱨᱟᱡᱽᱱᱤᱛᱤ ᱛᱤᱱᱟᱹᱜ ᱜᱟᱱ ᱠᱚ ᱨᱚᱲᱮᱜᱼᱟ, ᱵᱟᱵᱚ ᱨᱟᱡᱽᱱᱤᱛᱤᱭᱟ, ᱥᱚᱢᱟᱡᱽ ᱨᱮ ᱵᱟᱵᱚ ᱨᱟᱡᱽᱱᱤᱛᱤᱭᱟ, ᱱᱚᱣᱟ ᱥᱟᱞᱟᱜ ᱛᱮ ᱠᱳᱱᱳ ᱛᱚᱨᱠᱚ ᱵᱟᱹᱱᱩᱜ᱾ There is no logic. ᱟᱨ ᱫᱚᱥᱟᱨ, ᱱᱚᱣᱟ ᱫᱚ ᱥᱟᱹᱨᱤᱭᱟᱜ ᱵᱟᱝ ᱠᱟᱱᱟ, ᱵᱤᱞᱠᱩᱞ ᱮᱲᱮᱭᱟᱜ ᱠᱟᱱᱟ, ᱯᱷᱨᱚᱰ ᱠᱟᱱᱟ, ᱫᱷᱳᱠᱟ ᱠᱟᱱᱟ᱾ ᱡᱟᱦᱟᱸᱭ ᱠᱚ ᱢᱮᱱᱮᱜᱼᱟ ᱩᱱᱠᱩ ᱦᱚᱸ ᱵᱷᱳᱴ ᱠᱚ ᱮᱢᱮᱫ, ᱟᱨ ᱡᱟᱦᱟᱸᱭ ᱵᱟᱝ ᱡᱟᱦᱟᱸᱭ ᱯᱟᱨᱴᱤ ᱵᱷᱳᱴ ᱠᱚ ᱮᱢᱟᱭ ᱠᱟᱱ, ᱟᱨ ᱡᱟᱦᱟᱸᱭ ᱵᱟᱝ ᱡᱟᱦᱟᱸᱭ ᱯᱟᱨᱴᱤ ᱥᱟᱞᱟᱜ ᱦᱟᱢᱵᱩᱫ ᱟᱠᱟᱱ ᱜᱮᱭᱟ ᱠᱚ᱾ ᱟᱨ ᱡᱚᱵ ᱜᱮ ᱫᱩᱠ ᱛᱟᱠᱞᱤᱯ ᱦᱩᱭᱩᱜᱼᱟ, ᱮᱢᱮᱞᱮ ᱮᱢᱯᱤ ᱴᱷᱮᱱ ᱜᱮᱠᱚ ᱥᱮᱱᱚᱜ᱾ ᱟᱫᱚ ᱱᱚᱛᱮ ᱫᱚᱠᱚ ᱨᱚᱲ ᱵᱟᱲᱟᱭᱟ, ᱟᱵᱚ ᱫᱚ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱫᱚ ᱵᱟᱭ ᱴᱷᱤᱠᱚᱜᱼᱟ᱾ ᱚᱱᱟ ᱨᱮᱭᱟᱜ ᱢᱟᱱᱮ ᱱᱩᱠᱩ ᱫᱚ ᱟᱵᱚᱨᱮᱱ ᱦᱚᱲ ᱠᱚ ᱯᱮᱨᱟᱞᱟᱭᱤᱡᱽ ᱮᱫ ᱠᱚᱣᱟ, ᱯᱚᱝᱜᱩᱭᱮᱫ ᱠᱚᱣᱟ᱾ ᱩᱱᱠᱩᱣᱟᱜ ᱵᱩᱫᱷᱤ ᱫᱤᱥᱟᱹ ᱠᱚ ᱨᱚᱪᱚᱫ ᱮᱫᱟ᱾ ᱩᱱᱠᱩᱣᱟᱜ ᱵᱩᱥᱟᱹᱲ ᱡᱟᱭᱜᱟ ᱨᱮ ᱢᱮᱫ ᱠᱚ ᱵᱮᱫ ᱮᱫᱟ᱾ ᱡᱮ ᱵᱟᱵᱚ ᱨᱟᱡᱽᱱᱤᱛᱤᱭᱟ ᱢᱟᱱᱮ ᱡᱩᱲᱩ ᱫᱚ ᱵᱟᱵᱚ ᱦᱟᱛᱟᱣᱟ, ᱢᱟᱨᱥᱟᱞ ᱥᱮᱫ ᱫᱚ ᱵᱟᱵᱚ ᱥᱮᱱᱚᱜᱼᱟ, ᱟᱵᱚ ᱫᱚ ᱧᱩᱛ ᱨᱮᱜᱮ ᱵᱚ ᱛᱟᱦᱮᱱᱟ᱾ ᱱᱚᱣᱟ ᱫᱚ ᱟᱹᱰᱤ ᱢᱟᱨᱟᱝ ᱯᱷᱨᱚᱰ ᱠᱟᱱᱟ, ᱮᱲᱮ ᱠᱟᱛᱷᱟ ᱠᱟᱱᱟ᱾ ᱡᱮ ᱵᱷᱟᱨᱚᱛ ᱫᱤᱥᱚᱢ ᱨᱮ ᱢᱤᱫ ᱦᱚᱲᱮᱢ ᱢᱮᱱᱟ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱫᱚ ᱵᱟᱭ ᱴᱷᱤᱠᱚᱜᱼᱟ, ᱱᱚᱣᱟ ᱫᱚ ᱞᱚᱡᱤᱠ ᱦᱚᱸ ᱵᱟᱝ ᱠᱟᱱᱟ, ᱴᱨᱩᱛᱷ ᱦᱚᱸ ᱵᱟᱝ ᱠᱟᱱᱟ᱾ ᱟᱫᱚ ᱚᱱᱟ ᱢᱮᱱᱛᱮ ᱟᱵᱚ ᱱᱚᱣᱟ ᱪᱮᱛᱟᱱ ᱨᱮ ᱵᱚᱦᱩᱛ ᱡᱳᱨ ᱥᱴᱨᱮᱥ ᱮᱢ ᱦᱩᱭᱩᱜᱼᱟ ᱡᱮ ᱨᱟᱡᱽᱱᱤᱛᱤ ᱢᱟᱱᱮ ᱜᱮ ᱥᱚᱢᱟᱫᱷᱟᱱ, ᱨᱟᱡᱽᱱᱤᱛᱤ ᱢᱟᱱᱮ ᱜᱮ ᱡᱩᱲᱩ, ᱟᱨ ᱵᱟᱝᱠᱷᱟᱱ ᱡᱷᱟᱲᱠᱷᱚᱸᱰ ᱫᱤᱥᱚᱢ ᱧᱟᱢ ᱠᱟᱛᱮ ᱦᱚᱸᱢ ᱪᱷᱟᱯᱚ ᱡᱩᱲᱩᱜᱼᱟ, ᱥᱟᱱᱛᱟᱞᱤ ᱯᱟᱹᱨᱥᱤ 8 ᱥᱤᱰᱩᱞ ᱠᱟᱛᱮ ᱦᱚᱸᱢ ᱪᱷᱟᱯᱚ ᱡᱩᱲᱩᱜᱼᱟ, ᱡᱩᱫᱤ ᱵᱟᱢ ᱨᱟᱡᱽᱱᱤᱛᱤᱭᱟ᱾ ᱟᱨ ᱱᱤᱛ ᱥᱟᱨᱱᱟ ᱫᱷᱚᱨᱚᱢ ᱠᱳᱰ ᱞᱟᱹᱜᱤᱫ ᱦᱚᱸ ᱟᱢ ᱫᱚ ᱨᱟᱡᱽᱱᱤᱛᱤ ᱟᱨ ᱥᱚᱨᱠᱟᱨᱟᱜ ᱜᱚᱲᱚ ᱛᱮᱜᱮ ᱱᱚᱣᱟ ᱦᱩᱭᱩᱜᱼᱟ᱾ ᱟᱨ ᱛᱤᱱᱟᱹᱜ ᱰᱷᱮᱨ ᱨᱟᱡᱽᱱᱤᱛᱤᱠ ᱦᱚᱲ ᱱᱚᱣᱟ ᱠᱚ ᱥᱟᱯᱳᱨᱴᱟ, ᱱᱚᱣᱟ ᱠᱚ ᱨᱚᱲᱟ, ᱩᱱᱟᱹᱜ ᱞᱟᱜᱮ᱾ ᱟᱫᱚ ᱡᱟᱦᱟᱸᱭ ᱠᱚ ᱢᱮᱱᱟ ᱥᱟᱞᱠᱷᱟᱱ ᱢᱩᱨᱢᱩ ᱫᱷᱚᱨᱚᱢ ᱨᱮ ᱨᱟᱡᱽᱱᱤᱛᱤᱭᱮᱫᱼᱟ, ᱥᱮᱫᱟᱭ ᱠᱚ ᱢᱮᱱ ᱛᱟᱦᱮᱸᱫ ᱥᱟᱱᱛᱟᱞᱤ ᱯᱟᱹᱨᱥᱤ ᱨᱮ ᱨᱟᱡᱽᱱᱤᱛᱤᱭᱮᱫᱼᱟ᱾ ᱟᱨᱮ, ᱨᱟᱡᱽᱱᱤᱛᱤ ᱠᱟᱨᱚᱱ ᱛᱮᱜᱮ ᱛᱚ ᱱᱚᱣᱟ ᱯᱟᱨᱞᱤᱭᱟᱢᱮᱱᱴ ᱨᱮ ᱟᱵᱚᱣᱟᱜ ᱛᱟᱦᱮᱱᱟ ᱠᱟᱹᱢᱤ, ᱵᱟᱝ ᱨᱟᱡᱽᱱᱤᱛᱤ ᱛᱮᱫᱚ ᱛᱷᱚᱲᱤ ᱦᱩᱭ ᱠᱚᱜᱼᱟ᱾ ᱱᱤᱛ ᱱᱚᱣᱟ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ ᱨᱟᱡᱽᱱᱤᱛᱤ ᱜᱚᱲᱚ ᱛᱮᱜᱮ ᱦᱩᱭᱩᱜᱼᱟ᱾ ᱛᱚ ᱨᱟᱡᱽᱱᱤᱛᱤ ᱫᱚ ᱥᱚᱞᱩᱥᱚᱱ ᱠᱟᱱᱟ, ᱥᱚᱢᱟᱫᱷᱟᱱ ᱠᱟᱱᱟ ᱵᱷᱟᱨᱚᱛ ᱫᱤᱥᱚᱢ ᱨᱮ ᱵᱟᱧᱪᱟᱜ ᱨᱮᱭᱟᱜ ᱡᱮᱛᱮ ᱠᱷᱚᱱ ᱢᱟᱨᱟᱝ ᱠᱳᱨᱳᱱᱟ ᱵᱷᱮᱠᱥᱤᱱ ᱠᱟᱱᱟ᱾ ᱛᱚ ᱤᱧᱟᱹᱜ ᱱᱚᱣᱟ ᱵᱤᱪᱟᱹᱨ ᱟᱯᱮ ᱥᱟᱢᱟᱝ ᱨᱤᱧ ᱫᱚᱦᱚ ᱠᱮᱫᱟ ᱡᱮ ᱟᱛᱳ ᱨᱮ ᱡᱩᱢᱤᱫ ᱵᱮᱱᱟᱣ ᱦᱩᱭ ᱟᱵᱚᱣᱟ, ᱟᱨ ᱚᱱᱟ ᱡᱩᱢᱤᱫ ᱨᱮ ᱮᱴᱠᱮᱴᱚᱬᱮ ᱪᱮ ᱵᱟᱫᱷᱟ ᱫᱚ ᱱᱤᱛ ᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱢᱟᱨᱮ ᱩᱭᱦᱟᱹᱨ ᱠᱚ, ᱢᱟᱨᱮ ᱰᱟᱦᱟᱨ ᱠᱟᱹᱢᱤᱭᱟᱹ ᱠᱚ ᱠᱟᱱᱟ ᱠᱚ᱾ ᱚᱱᱟ ᱨᱮᱭᱟᱜ ᱵᱤᱠᱚᱞᱯᱚ ᱟᱵᱚ ᱵᱚ ᱯᱷᱟᱭᱥᱞᱟ ᱟᱠᱟᱫ, ᱚᱱᱟ ᱵᱮᱱᱟᱣ ᱨᱟᱠᱟᱵ ᱦᱩᱭᱩᱜᱼᱟ ᱵᱚᱦᱩᱛ ᱛᱮᱡᱤ ᱠᱮ ᱥᱟᱛ᱾ ᱟᱨ ᱫᱚᱥᱟᱨ, ᱱᱚᱣᱟ ᱟᱵᱚ ᱫᱚ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱫᱚ ᱵᱟᱭ ᱴᱷᱤᱠᱚᱜᱼᱟ᱾ ᱱᱚᱣᱟ ᱨᱚᱨᱚᱲ ᱠᱚ ᱵᱩᱞᱰᱳᱡᱽ ᱠᱚᱛᱮ ᱦᱩᱭᱩᱜᱼᱟ, ᱞᱟᱹᱭ ᱢᱟᱸᱜᱟᱞ ᱠᱚᱛᱮ ᱦᱩᱭᱩᱜᱼᱟ ᱡᱮ ᱱᱩᱠᱩ ᱫᱚ ᱦᱚᱲ ᱠᱚ ᱫᱷᱳᱠᱟᱭᱮᱫ ᱠᱚᱣᱟ, ᱦᱚᱲ ᱥᱟᱞᱟᱜ ᱠᱚ ᱯᱷᱨᱚᱰ ᱮᱜᱼᱟ, ᱥᱚᱝᱵᱤᱫᱷᱟᱱ ᱥᱟᱞᱟᱜ ᱦᱚᱸᱠᱚ ᱯᱷᱨᱚᱰ ᱮᱜᱼᱟ, ᱫᱤᱥᱚᱢ ᱥᱟᱞᱟᱜ ᱦᱚᱸᱠᱚ ᱯᱷᱨᱚᱰ ᱮᱜᱼᱟ, ᱟᱨ ᱱᱩᱠᱩ ᱫᱚ ᱟᱹᱫᱤᱵᱟᱹᱥᱤ ᱵᱤᱨᱳᱫᱷᱤ ᱠᱟᱱᱟ, ᱡᱩᱢᱤᱫ ᱵᱤᱨᱳᱫᱷᱤ ᱠᱟᱱᱟ ᱠᱚ, ᱡᱟᱹᱛᱤ ᱫᱷᱚᱨᱚᱢ ᱦᱟᱥᱟ ᱵᱷᱟᱥᱟ ᱵᱤᱨᱳᱫᱷᱤ ᱠᱟᱱᱟ ᱠᱚ, ᱡᱚᱱᱚᱛᱚᱱᱛᱨᱚ ᱵᱤᱨᱳᱫᱷᱤ ᱠᱟᱱᱟ᱾ ᱟᱨ ᱱᱚᱣᱟ ᱮᱲᱮ ᱠᱟᱛᱷᱟ ᱠᱚ ᱨᱚᱲ᱾ ᱟᱠᱚ ᱫᱚ ᱵᱷᱳᱴ ᱠᱚ ᱮᱢᱮᱜᱼᱟ, ᱵᱷᱳᱴᱟᱨ ID card ᱠᱚ ᱫᱚᱦᱚ ᱟᱠᱟᱫ, ᱵᱷᱳᱴᱟᱨ ᱞᱤᱥᱴ ᱨᱮ ᱧᱩᱛᱩᱢ ᱠᱚ ᱚᱞ ᱦᱚᱪᱚ ᱟᱠᱟᱫ, ᱟᱠᱚ ᱦᱩᱱᱟᱹᱝ ᱜᱚᱴᱟ ᱠᱚ ᱯᱨᱚᱪᱟᱨᱟ, ᱟᱵᱚ ᱫᱚ ᱵᱟᱵᱚ ᱵᱷᱳᱴᱟ᱾ ᱟᱨ ᱵᱟᱠᱚ ᱵᱷᱳᱴ, ᱤᱱᱟᱹᱠᱷᱟᱱ ᱫᱚᱵᱚ ᱢᱮᱱᱟ, ᱟᱪᱪᱷᱟ, ᱴᱷᱤᱠ ᱜᱮᱭᱟ, ᱚᱱᱟ ᱨᱮᱭᱟᱜ ᱦᱚᱸ ᱪᱮᱫ ᱠᱟᱨᱚᱱ ᱞᱟᱹᱭᱛᱮ ᱦᱩᱭᱩᱜ, ᱵᱟᱵᱚ ᱵᱷᱳᱴ ᱞᱮᱠᱷᱟᱱ ᱪᱮᱫ ᱪᱮᱫ ᱞᱟᱵᱷ ᱦᱩᱭᱩᱜ? ᱟᱨ ᱟᱹᱰᱤ ᱜᱟᱱ ᱢᱟ ᱟᱹᱭᱩᱨᱤᱭᱟᱹ ᱜᱮ ᱵᱟᱵᱚ ᱨᱟᱡᱽᱱᱤᱛᱤ ᱢᱮᱛᱟᱢᱟᱭ ᱟᱨ ᱟᱡ ᱜᱮ ᱤᱞᱮᱠᱥᱚᱱ ᱨᱮ ᱛᱤᱸᱜᱩᱱᱟ, ᱵᱟᱠᱷᱟᱱ ᱟᱡ ᱵᱟᱹᱦᱩᱭ ᱛᱤᱸᱜᱩᱭᱮᱭᱟ᱾ ᱟᱫᱚ ᱱᱚᱣᱟ ᱯᱷᱨᱚᱰ ᱪᱟᱞᱟᱜ ᱠᱟᱱᱟ᱾ ᱛᱚ ᱱᱚᱣᱟ ᱵᱮᱥ ᱥᱟᱺᱦᱤᱡ ᱢᱟ ᱟᱯᱮ ᱵᱤᱪᱟᱹᱨ ᱠᱮᱴᱮᱡ ᱯᱮ, ᱟᱵᱚ ᱪᱮᱫ ᱞᱮᱠᱟ ᱨᱚᱱᱱᱤᱛᱤ ᱵᱮᱱᱟᱣ ᱠᱟᱛᱮ ᱱᱚᱣᱟ ᱠᱚ ᱯᱨᱚᱪᱟᱨ ᱯᱨᱚᱥᱟᱨᱟ᱾ ᱟᱫᱚ ᱛᱮᱦᱮᱧ ᱨᱩᱣᱟᱹᱲ ᱠᱟᱱ ᱡᱚᱦᱚᱜ ᱨᱟᱸᱪᱤ ᱠᱷᱚᱱ ᱟᱹᱞᱤᱧᱤᱡ ᱢᱮᱰᱟᱢ ᱥᱩᱢᱤᱛᱨᱟ ᱢᱩᱨᱢᱩᱭ ᱢᱮᱱᱮᱫ ᱠᱟᱱ ᱡᱮ ᱚᱱᱮ ᱡᱮ ᱤᱧ ᱢᱤᱫᱴᱟᱝ ᱪᱟᱨ ᱯᱚᱭᱮᱱᱴ ᱨᱮᱭᱟᱜ ᱦᱩᱰᱤᱧ ᱫᱷᱟᱨᱟ ᱠᱟᱛᱷᱟᱧ ᱚᱞ ᱟᱠᱟᱫᱼᱟ, 15 ᱥᱮᱯᱴᱮᱢᱵᱚᱨ 2021 ᱛᱟᱹᱨᱤᱠᱷ ᱨᱮ ᱤᱱᱴᱟᱨᱱᱮᱥᱱᱟᱞ ᱰᱮ ᱚᱯᱷ ᱰᱮᱢᱳᱠᱨᱮᱥᱤ ᱦᱤᱞᱳᱜ, ᱡᱮ ᱵᱟᱵᱚ ᱨᱟᱡᱽᱱᱤᱛᱤᱭᱟ, ᱥᱚᱢᱟᱡᱽ ᱨᱮ ᱵᱟᱵᱚ ᱨᱟᱡᱽᱱᱤᱛᱤᱭᱟ, ᱚᱱᱟ ᱨᱮᱭᱟᱜ ᱚᱱᱟ ᱦᱩᱰᱤᱧ ᱯᱟᱢᱯᱞᱮᱴ ᱵᱮᱱᱟᱣ ᱠᱟᱛᱮ ᱜᱚᱴᱟ ᱯᱮ ᱦᱟᱹᱴᱤᱧ ᱞᱮᱠᱷᱟᱱ, ᱞᱟᱛᱟᱨ ᱨᱮ ᱟᱯᱮᱭᱟᱜ ᱧᱩᱛᱩᱢ ᱟᱨ ᱯᱷᱳᱱ ᱱᱚᱢᱵᱚᱨ, ᱟᱹᱰᱤ ᱥᱟᱸᱜᱮ ᱦᱚᱲᱟᱜ ᱫᱚ ᱵᱟᱝ ᱜᱮ, ᱡᱟᱦᱟᱸᱭ ᱠᱚ ᱯᱷᱳᱱ ᱟᱯᱮ ᱠᱷᱟᱱ ᱩᱱᱠᱩ ᱥᱟᱞᱟᱜ ᱯᱮ ᱛᱚᱨᱠᱚ ᱫᱟᱲᱮᱭᱟᱜᱼᱟ᱾ ᱚᱱᱠᱟ ᱦᱟᱨᱮᱠ ᱨᱟᱡᱽᱡᱚ ᱡᱳᱱ ᱨᱮ ᱢᱮᱱᱟᱜᱼᱟ᱾ ᱟᱨ ᱱᱩᱠᱩ ᱟᱵᱚ ᱵᱚ ᱪᱮᱞᱮᱧᱡᱽ ᱠᱚᱣᱟ, ᱡᱟᱦᱟᱸᱭ ᱱᱚᱣᱟ ᱠᱚ ᱯᱨᱚᱪᱟᱨᱮᱜᱼᱟ, ᱢᱤᱛᱷᱭᱟ ᱯᱨᱚᱪᱟᱨ, ᱯᱷᱨᱚᱰ ᱯᱨᱚᱪᱟᱨ, ᱤᱞᱚᱡᱤᱠᱟᱞ ᱯᱨᱚᱪᱟᱨ, ᱩᱱᱠᱩ ᱥᱟᱞᱟᱜ ᱟᱵᱚ ᱵᱷᱤᱲᱟᱹᱜ ᱦᱩᱭᱩᱜᱼᱟ ᱡᱮ ᱪᱮᱫ ᱵᱮᱥᱤᱥ ᱛᱮ ᱱᱚᱣᱟ ᱯᱨᱚᱪᱟᱨ ᱯᱮ ᱯᱨᱚᱪᱟᱨ, ᱱᱚᱣᱟ ᱛᱟᱭᱚᱢ ᱨᱮ ᱪᱮᱫ ᱞᱚᱡᱤᱠ ᱢᱮᱱᱟᱜᱼᱟ ᱟᱨ ᱱᱚᱣᱟ ᱫᱚ ᱥᱟᱹᱨᱤᱭᱟᱜ ᱠᱟᱱᱟ ᱪᱮ? ᱤᱧ ᱪᱮᱫᱟᱜ ᱤᱧ ᱢᱮᱱᱮᱜᱼᱟ ᱱᱚᱣᱟ ᱠᱟᱛᱷᱟ ᱠᱚ ᱟᱯᱮ ᱵᱩᱡᱷᱟᱹᱣ᱾ ᱵᱩᱡᱷᱟᱹᱣ ᱠᱮᱫ ᱡᱮ ᱦᱟᱺᱰᱤ ᱨᱮᱭᱟᱜ ᱪᱟᱨᱪᱟ ᱱᱤᱛ ᱪᱟᱞᱟᱜ ᱠᱟᱱᱟ᱾ ᱚᱱᱠᱟᱜᱮ ᱰᱟᱸᱰᱚᱢ ᱵᱟᱨᱚᱱ ᱠᱚ ᱱᱤᱛ ᱟᱠᱚ ᱠᱚᱛᱮ ᱦᱚᱸᱠᱚ ᱵᱚᱱᱫᱚ ᱠᱮᱫᱟ᱾ ᱟᱫᱚ ᱦᱟᱺᱰᱤ ᱠᱚ ᱟᱹᱰᱤ ᱢᱟᱨᱟᱝ ᱤᱥᱩ ᱫᱚ ᱵᱟᱝ ᱠᱟᱱᱟ᱾ ᱡᱩᱫᱤ ᱟᱹᱛᱩ ᱟᱹᱛᱩ ᱨᱮ ᱩᱱᱤ ᱟᱹᱭᱩᱨᱤᱭᱟᱹ ᱪᱮ ᱤᱧᱡᱤᱱ ᱜᱮ ᱴᱷᱤᱠ ᱞᱮᱱᱠᱷᱟᱱᱮ, ᱵᱟᱠᱷᱟᱱ ᱮᱴᱟᱜ ᱤᱧᱡᱤᱱ ᱵᱚ ᱵᱟᱹᱭᱥᱟᱹᱣᱮᱭᱟ ᱥᱮ, ᱮᱠᱫᱚᱢ ᱟᱡ ᱛᱮᱜᱮ ᱦᱟᱺᱰᱤ ᱪᱟᱵᱟᱜᱼᱟ, ᱨᱩᱢᱩᱜ ᱵᱩᱞᱩᱜ᱾ ᱞᱮᱠᱤᱱ ᱵᱷᱳᱴ ᱠᱟᱛᱮ ᱵᱟᱵᱚ ᱵᱤᱪᱟᱹᱨ ᱠᱷᱟᱱ, ᱦᱚᱲ ᱡᱩᱢᱤᱫ ᱠᱟᱛᱮᱢ ᱪᱮᱠᱟᱭᱟ ᱡᱩᱫᱤ ᱵᱷᱳᱴᱮ ᱟᱹᱠᱷᱨᱤᱧᱟ? ᱵᱩᱡᱷᱟᱹᱣᱟ᱾ ᱨᱟᱡᱽᱱᱤᱛᱤ ᱥᱟᱞᱟᱜ ᱵᱤᱪᱟᱹᱨ ᱟᱠᱟᱨ ᱛᱮ ᱥᱟᱹᱜᱟᱹᱭ ᱡᱩᱫᱤ ᱵᱟᱭ ᱛᱚᱞᱟ, ᱤᱱᱟᱹᱠᱷᱟᱱ ᱡᱩᱲᱩ ᱜᱮ ᱵᱟᱭ ᱧᱟᱢᱟ᱾ ᱟᱨ ᱚᱱᱟ ᱨᱮᱭᱟᱜ ᱯᱨᱚᱢᱟᱱ ᱫᱚ ᱱᱚᱜᱼᱚᱭ ᱡᱷᱟᱲᱠᱷᱚᱸᱰ ᱨᱟᱡᱽ ᱵᱮᱱᱟᱣ ᱠᱟᱛᱮ 20 ᱥᱟᱞ ᱦᱩᱭᱮᱱᱟ, ᱪᱮᱫ ᱦᱚᱸ ᱡᱩᱲᱩ ᱱᱚᱰᱮ ᱵᱟᱵᱚ ᱧᱟᱢ ᱮᱫᱟ᱾ ᱥᱟᱱᱛᱟᱲ ᱜᱮ CM, Santal ᱜᱮ ᱜᱚᱵᱷᱚᱨᱱᱚᱨ, ᱥᱟᱱᱛᱟᱲ ᱜᱮ ᱵᱤᱨᱳᱫᱷᱤ ᱫᱚᱞ ᱱᱮᱛᱟ, ᱟᱨ ᱥᱟᱱᱛᱟᱞᱤ ᱯᱟᱹᱨᱥᱤ ᱜᱮ ᱱᱚᱰᱮ ᱨᱟᱡᱽ ᱯᱟᱹᱨᱥᱤ ᱵᱟᱭ ᱵᱮᱱᱟᱣ ᱞᱮᱱᱟ᱾ ᱥᱟᱨᱱᱟ ᱫᱷᱚᱨᱚᱢ ᱨᱮᱭᱟᱜ ᱢᱟᱢᱞᱟ ᱜᱮ ᱱᱚᱰᱮ ᱵᱟᱭ ᱛᱤᱸᱜᱩ ᱠᱮᱴᱮᱡᱚᱜ ᱠᱟᱱᱟ᱾ CNT, SPT ᱠᱟᱹᱱᱩᱱ ᱵᱟᱭ ᱞᱟᱹᱜᱩᱜ ᱠᱟᱱᱟ᱾ ᱰᱚᱢᱤᱥᱟᱭᱤᱞ ᱱᱤᱛᱤ ᱵᱟᱭ ᱞᱟᱹᱜᱩᱜ ᱠᱟᱨᱚᱱ ᱛᱮ ᱟᱵᱚᱨᱮᱱ ᱦᱚᱲ ᱱᱚᱠᱨᱤ ᱵᱟᱠᱚ ᱧᱟᱢ᱾ ᱟᱨ ᱫᱤᱱ ᱜᱮ ᱵᱤᱥᱛᱷᱟᱯᱚᱱ, ᱯᱚᱞᱟᱭᱚᱱ ᱟᱨ ᱦᱤᱭᱩᱢᱮᱱ ᱴᱨᱟᱯᱷᱤᱠᱤᱝ, ᱢᱟᱱᱮ ᱟᱹᱫᱤᱵᱟᱹᱥᱤ ᱠᱩᱲᱤ ᱠᱚᱣᱟᱜ ᱠᱤᱨᱤᱧ ᱟᱹᱠᱷᱨᱤᱧ ᱪᱟᱞᱟᱜ᱾ ᱟᱨ ᱟᱥᱟᱢ ᱟᱱᱰᱟᱢᱟᱱ ᱨᱮ ST ᱠᱟᱛᱷᱟ ᱱᱩᱭ ᱡᱷᱟᱲᱠᱷᱚᱸᱰ ᱥᱚᱨᱠᱟᱨ ᱛᱤᱥ ᱦᱚᱸ ᱵᱟᱭ ᱨᱚᱲᱮᱫ᱾ ᱡᱚᱵᱠᱤ ᱱᱩᱭ ᱨᱚᱲ ᱫᱚᱨᱠᱟᱨ᱾ ᱟᱥᱟᱢ ᱪᱟ ᱵᱟᱜᱟᱱ ᱫᱚ ᱱᱚᱰᱮ ᱠᱷᱚᱱ ᱦᱚᱲ ᱠᱚ ᱥᱮᱱ ᱟᱠᱟᱱᱟ, ᱟᱨ ᱩᱱᱠᱩ ᱞᱟᱹᱜᱤᱫ ᱫᱚ ᱚᱠᱚᱭ ᱨᱚᱲᱟ? ᱡᱷᱟᱲᱠᱷᱚᱸᱰ ᱨᱚᱲ ᱫᱚᱨᱠᱟᱨ᱾ ᱯᱟᱧᱡᱟᱵᱤ ᱠᱚ ᱞᱟᱹᱜᱤᱫ ᱫᱚ ᱯᱟᱧᱡᱟᱵ ᱮ ᱨᱚᱲᱟ, ᱵᱟᱝᱜᱟᱞᱤ ᱠᱚ ᱞᱟᱹᱜᱤᱫ ᱵᱟᱝᱜᱟᱞ ᱮ ᱨᱚᱲᱟ᱾ ᱛᱚ ᱟᱹᱫᱤᱵᱟᱹᱥᱤ ᱠᱚ ᱞᱟᱹᱜᱤᱫ ᱡᱷᱟᱲᱠᱷᱚᱸᱰ ᱪᱮᱫᱟᱜ ᱵᱟᱭ ᱨᱚᱲᱟ? ᱵᱟᱭ ᱨᱚᱲᱟ, ᱱᱩᱭᱟᱜ ᱠᱳᱱᱳ ᱪᱤᱱᱛᱟᱹ ᱵᱟᱹᱱᱩᱜ᱾ ᱵᱷᱳᱴ ᱢᱟ ᱦᱟᱺᱰᱤ ᱯᱟᱹᱨᱣᱟᱹ ᱪᱟᱠᱷᱱᱟ ᱛᱮ ᱧᱟᱢᱚᱜ ᱠᱟᱱ᱾ ᱟᱫᱚ ᱱᱚᱣᱟ ᱠᱟᱛᱷᱟ ᱠᱚ ᱟᱵᱚ ᱯᱚᱞᱤᱴᱤᱠᱟᱞᱤ ᱱᱤᱛ ᱜᱚᱢᱵᱷᱤᱨ ᱪᱟᱨᱪᱟ ᱫᱚᱨᱠᱟᱨᱟ᱾ ᱟᱨ ᱱᱚᱜᱼᱚᱭ ᱡᱮ ᱯᱟᱢᱯᱞᱮᱴ ᱡᱟᱦᱟᱸ ᱢᱮᱱᱚᱜ ᱠᱟᱱᱟ, ᱚᱱᱟ ᱟᱯᱮ ᱪᱷᱟᱯᱟᱭ ᱯᱮ᱾ ᱟᱵᱚᱣᱟᱜ ᱥᱟᱱᱛᱟᱞᱤ ᱯᱟᱹᱨᱥᱤ ᱜᱮ ᱛᱟᱦᱮᱱ ᱢᱟ, ᱞᱤᱯᱤ, ᱩᱲᱤᱭᱟ, ᱵᱟᱝᱞᱟ, ᱚᱞᱪᱤᱠᱤ, ᱦᱤᱱᱫᱤ ᱟᱛᱮ ᱛᱟᱦᱮᱱ᱾ ᱟᱨ ᱢᱤᱫᱴᱟᱝ ᱚᱱᱟ ᱡᱤᱱᱤᱥ ᱤᱧ ᱧᱮᱞ ᱠᱮᱜᱼᱟ, ᱵᱟᱨᱤᱯᱟᱫᱟ ᱡᱳᱱ ᱨᱤᱱᱤᱡ ᱡᱳᱱᱟᱞ ᱦᱮᱰ ᱱᱟᱨᱟᱭᱚᱱ ᱢᱩᱨᱢᱩ ᱩᱰᱤᱭᱟᱹ ᱚᱠᱠᱷᱚᱨ ᱛᱮ ᱚᱱᱟ ᱴᱨᱟᱱᱥᱞᱮᱴ ᱠᱟᱛᱮ ᱦᱳᱣᱟᱴᱥᱮᱯ ᱨᱮ ᱥᱳᱥᱟᱞ ᱢᱤᱰᱤᱭᱟ ᱨᱮ, ᱞᱮᱠᱤᱱ ᱱᱚᱣᱟ ᱫᱚ ᱡᱮᱥᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ ᱪᱤᱞᱤ ᱟᱨ ᱪᱮᱫᱟᱜ ᱯᱟᱢᱯᱞᱮᱴ ᱡᱮᱥᱮ ᱵᱚ ᱵᱮᱱᱟᱣ ᱟᱠᱟᱫ, ᱱᱚᱣᱟ ᱱᱚᱱ ᱯᱚᱞᱤᱴᱤᱠᱟᱞ ᱡᱟᱦᱟᱸᱭ ᱠᱚ ᱢᱮᱱᱮᱜᱼᱟ, ᱩᱱᱠᱩ ᱦᱚᱸ ᱵᱤᱪᱟᱹᱨ ᱠᱷᱟᱲᱱᱟ ᱛᱮ ᱥᱚᱵᱚᱜ ᱛᱮᱜᱮ ᱦᱩᱭᱩᱜ᱾ ᱱᱚᱣᱟ ᱢᱤᱛᱷᱭᱟ ᱯᱨᱚᱪᱟᱨ ᱠᱤ ᱤᱞᱚᱡᱤᱠᱟᱞ ᱯᱨᱚᱪᱟᱨ ᱪᱟᱞᱟᱜ ᱠᱟᱱᱟ, ᱱᱩᱠᱩ ᱠᱟᱴᱜᱷᱟᱨᱟ ᱨᱮ ᱛᱤᱸᱜᱩ ᱠᱟᱛᱮ ᱦᱩᱭᱩᱜ ᱡᱮ ᱱᱚᱣᱟ ᱨᱮᱭᱟᱜ ᱩᱛᱛᱚᱨ ᱮᱢ ᱯᱮ᱾ ᱵᱷᱳᱴ ᱯᱮ ᱮᱢᱮᱜᱼᱟ ᱪᱮ ᱵᱟᱝ? ᱟᱨ ᱯᱮ ᱮᱢᱮᱫ ᱠᱷᱟᱱ ᱱᱚᱱ ᱯᱚᱞᱤᱴᱤᱠᱟᱞ ᱪᱮᱫᱟᱜ ᱯᱮ ᱢᱮᱱᱮᱫ? ᱵᱷᱳᱴ ᱮᱢᱚᱜ ᱜᱮᱛᱚ ᱨᱟᱡᱽᱱᱤᱛᱤ᱾ ᱟᱨ ᱵᱤᱱᱟᱹ ᱨᱟᱡᱽᱱᱤᱛᱤᱠ ᱯᱨᱚᱥᱮᱥ ᱛᱮ ᱪᱮᱫ ᱦᱚᱸ ᱡᱩᱲᱩ ᱱᱚᱣᱟ ᱫᱷᱟᱹᱨᱛᱤ ᱨᱮ ᱵᱟᱭ ᱧᱟᱢᱟ᱾ ᱱᱚᱠᱨᱤ ᱦᱚᱸ ᱵᱟᱭ ᱧᱟᱢᱟ, ᱨᱤᱡᱟᱨᱵᱷᱮᱥᱚᱱ ᱦᱚᱸ ᱵᱟᱭ ᱧᱟᱢᱟ, ᱪᱮᱫ ᱦᱚᱸ ᱵᱟᱭ ᱧᱟᱢᱟ᱾ ᱛᱚ ᱱᱚᱣᱟ ᱪᱮᱫᱟᱜ ᱱᱚᱣᱟ ᱯᱨᱚᱪᱟᱨ ᱪᱟᱞᱟᱜ? ᱟᱪᱪᱷᱟ, ᱢᱩᱪᱟᱹᱫ ᱨᱮ ᱢᱤᱫᱴᱟᱝ ᱚᱵᱡᱟᱨᱵᱷᱮᱥᱚᱱ ᱤᱧᱟᱹᱜ, ᱟᱵᱚ ᱛᱟᱞᱟ ᱠᱷᱚᱱ ᱡᱟᱦᱟᱸᱭ ᱜᱮᱯᱮ ᱚᱞ ᱟᱠᱟᱫ ᱡᱮ ᱡᱷᱟᱲᱠᱷᱚᱸᱰ ᱨᱤᱱᱤᱡ ᱵᱷᱟᱵᱤ ᱢᱩᱠᱷᱭᱚᱢᱚᱱᱛᱨᱤ ᱫᱚ ᱥᱟᱞᱠᱷᱟᱱ ᱢᱩᱨᱢᱩ ᱦᱩᱭᱩᱜ ᱠᱟᱱᱟ᱾ ᱛᱚ ᱱᱚᱣᱟ ᱫᱚ ᱟᱯᱮᱭᱟᱜ ᱢᱤᱫᱴᱟᱝ ᱫᱩᱞᱟᱹᱲ ᱥᱮ ᱤᱪᱪᱷᱟ, ᱴᱷᱤᱠ ᱜᱮᱭᱟ᱾ ᱟᱫᱚ ᱞᱮᱠᱤᱱ ᱱᱚᱝᱠᱟᱱᱟᱜ ᱯᱮ ᱚᱞ ᱠᱷᱟᱱ ᱪᱮᱫ ᱪᱤᱠᱟᱹᱜᱼᱟ? ᱟᱨᱦᱚᱸ ᱦᱤᱸᱥᱟᱹ ᱥᱩᱭᱟᱹ ᱵᱟᱲᱦᱟᱜᱼᱟ᱾ ᱟᱵᱚᱨᱮᱱ ᱛᱤᱱᱟᱹᱜ ᱜᱟᱱ ᱦᱚᱲ ᱮᱭᱥᱮ ᱛᱚ ᱵᱟᱠᱚ ᱠᱩᱥᱤᱭᱟᱵᱚᱣᱟ, ᱱᱚᱝᱠᱟ ᱯᱮ ᱚᱞ ᱞᱮᱠᱷᱟᱱ ᱢᱟ ᱟᱨᱦᱚᱸ ᱠᱚ ᱨᱟᱹᱜᱤᱜ ᱡᱮ ᱱᱩᱠᱩ ᱥᱮᱸᱜᱮᱞ ᱵᱟᱞᱟ ᱫᱚ ᱥᱟᱞᱠᱷᱟᱱ ᱢᱩᱨᱢᱩ CM ᱵᱮᱱᱟᱣ ᱞᱟᱹᱜᱤᱫ ᱱᱚᱣᱟ ᱠᱚᱫᱚ ᱠᱚ ᱠᱟᱹᱢᱤ ᱠᱟᱱᱟ᱾ ᱟᱫᱚ ᱤᱧᱟᱹᱜ ᱱᱚᱣᱟ ᱫᱚ ᱢᱤᱫᱴᱟᱝ ᱦᱟᱢᱵᱟᱞ ᱨᱤᱠᱩᱭᱮᱥᱴ, CM ᱮ ᱵᱮᱱᱟᱜ ᱵᱟᱭ ᱵᱮᱱᱟᱜ, ᱟᱹᱫᱤᱵᱟᱹᱥᱤ CM ᱠᱚ ᱵᱮᱱᱟᱜ᱾ ᱟᱫᱚ ᱡᱟᱵ ᱛᱟᱠ ᱟᱹᱫᱤᱵᱟᱹᱥᱤ ᱥᱚᱢᱟᱡᱽ ᱨᱮ ᱱᱚᱣᱟ ᱪᱤᱱᱛᱟᱹ ᱫᱷᱟᱨᱟ, ᱱᱚᱣᱟ ᱢᱟᱱᱮ ᱥᱚᱥᱚᱠᱛᱤᱠᱚᱨᱚᱱ ᱵᱟᱭ ᱦᱩᱭᱩᱜᱼᱟ, ᱥᱟᱢᱟᱡᱤᱠ ᱟᱨ ᱨᱟᱡᱽᱱᱤᱛᱤ, ᱥᱟᱞᱠᱷᱟᱱ ᱢᱩᱨᱢᱩ ᱪᱮᱫ ᱞᱮᱠᱟᱨᱮ CM ᱮ ᱵᱮᱱᱟᱜᱼᱟ? ᱟᱨ MLA ᱜᱮ ᱵᱟᱭ ᱵᱮᱱᱟᱣ ᱫᱟᱲᱮᱭᱟᱜᱼᱟ, ᱦᱚᱲ ᱵᱷᱳᱴ ᱜᱮ ᱵᱟᱠᱚ ᱮᱢᱟᱭᱟ᱾ ᱛᱚ ᱚᱱᱟ ᱢᱮᱱᱛᱮ ᱱᱚᱝᱠᱟᱱ ᱡᱤᱱᱤᱥ ᱨᱚᱲ ᱫᱚ ᱢᱟᱱᱮ ᱟᱱᱯᱨᱚᱯᱚᱨᱥᱚᱱᱮᱴ ᱢᱤᱫᱴᱟᱝ ᱠᱩᱠᱢᱩ ᱧᱮᱞ, ᱟᱨ ᱚᱱᱟᱛᱮ ᱦᱚᱲ ᱵᱷᱤᱲᱠᱟᱹᱣ ᱜᱮ ᱜᱟᱱᱚᱜᱼᱟ, ᱟᱨ ᱩᱱᱠᱩ ᱟᱵᱚ ᱪᱮᱛᱟᱱ ᱨᱮ ᱟᱨᱦᱚᱸ ᱦᱤᱸᱥᱟᱹ ᱥᱩᱭᱟᱹ ᱠᱚ ᱵᱟᱲᱦᱟᱣᱟ᱾ ᱟᱫᱚ ᱤᱧᱟᱹᱜ ᱢᱮᱱ, ᱟᱯᱮᱭᱟᱜ ᱫᱩᱞᱟᱹᱲ ᱢᱮᱱᱟᱜᱼᱟ, ᱟᱯᱮᱭᱟᱜ ᱤᱪᱪᱷᱟ ᱢᱮᱱᱟᱜᱼᱟ, ᱞᱮᱠᱤᱱ ᱤᱧᱟᱹᱜ ᱤᱪᱪᱷᱟ ᱫᱚ ᱱᱚᱣᱟ ᱠᱟᱱᱟ, ᱟᱹᱛᱩ ᱟᱹᱛᱩ ᱨᱮ ᱦᱚᱲ ᱠᱚ ᱡᱩᱢᱤᱫᱚᱜ ᱢᱟ, ᱥᱤᱮᱢ ᱮ ᱵᱮᱱᱟᱜ, ᱥᱚᱢᱟᱡᱽ ᱮ ᱡᱤᱛᱠᱟᱹᱨᱚᱜ᱾ ᱟᱨ ᱱᱤᱛ ᱫᱚ ᱡᱟᱦᱟᱸᱭ ᱜᱮ ᱥᱤᱮᱢ ᱮ ᱵᱮᱱᱟᱜ, ᱥᱚᱢᱟᱡᱽ ᱫᱚᱭ ᱯᱟᱹᱰᱩ ᱦᱚᱪᱚᱜ ᱜᱮᱭᱟ᱾ 20 ᱥᱟᱞ ᱨᱮᱵᱚ ᱧᱮᱞ ᱠᱮᱜᱼᱟ, ᱟᱨᱦᱚᱸ 20 ᱥᱟᱞ ᱱᱚᱝᱠᱟ ᱜᱮ ᱛᱟᱦᱮᱱᱟ, ᱱᱚᱝᱠᱟ ᱜᱮ ᱛᱟᱦᱮᱱᱟ, ᱵᱚᱨᱚᱝ ᱵᱚ ᱪᱟᱵᱟ ᱩᱛᱟᱹᱨ᱾ ᱟᱫᱚ ᱛᱷᱚᱲᱟ ᱠᱤᱪᱷᱩᱜᱟᱱ ᱡᱤᱱᱤᱥ ᱫᱚ ᱟᱵᱚ ᱱᱤᱛ ᱱᱚᱜᱼᱚᱭ ᱟᱹᱫᱤᱵᱟᱹᱥᱤ ᱥᱚᱢᱟᱡᱽ ᱪᱮᱛᱟᱱ ᱨᱮ ᱟᱵᱚᱣᱟᱜ ᱪᱤᱱᱛᱟᱹ ᱢᱮᱱᱟᱜᱼᱟ, ᱪᱮᱫ ᱞᱮᱠᱟ ᱨᱮᱵᱚ ᱡᱩᱢᱤᱫ ᱠᱚᱣᱟ, ᱡᱤᱛᱠᱟᱹᱨ ᱠᱚᱣᱟ᱾ ᱟᱫᱚ ᱠᱤᱪᱷᱩᱜᱟᱱ ᱡᱤᱱᱤᱥ ᱫᱚ ᱟᱯᱮ ᱛᱷᱚᱲᱟ ᱩᱭᱦᱟᱹᱨ ᱵᱤᱪᱟᱹᱨ ᱠᱟᱛᱮ ᱯᱮ ᱚᱞ ᱞᱮᱠᱷᱟᱱ, ᱱᱚᱣᱟ ᱥᱳᱥᱟᱞ ᱢᱤᱰᱤᱭᱟ ᱠᱚᱨᱮ ᱪᱮ ᱡᱟᱦᱟᱱᱟᱜ ᱨᱮᱜᱮ, ᱤᱧᱟᱹᱜ ᱦᱤᱥᱟᱹᱵ ᱛᱮ ᱟᱵᱚᱣᱟᱜ ᱡᱟᱦᱟᱸ ᱩᱫᱽᱫᱮᱥᱥᱚ, ᱚᱱᱟ ᱨᱮᱵᱚ ᱞᱟᱦᱟᱜᱼᱟ᱾ ᱟᱨ ᱦᱚᱲ ᱠᱚ ᱵᱩᱡᱷᱟᱹᱣᱟ, ᱦᱚᱲ ᱟᱵᱚ ᱠᱚ ᱵᱷᱳᱴ ᱵᱚᱣᱟ, ᱢᱟᱱᱮ ᱟᱵᱚ ᱢᱚᱛᱞᱚᱵ ᱦᱟᱥᱟ ᱵᱷᱟᱥᱟ ᱡᱟᱹᱛᱤ ᱫᱷᱚᱨᱚᱢ ᱠᱚ ᱵᱷᱳᱴᱟ, ᱛᱚᱵᱮ ᱛᱚ ᱟᱵᱚ ᱵᱚ ᱪᱟᱢᱯᱤᱭᱟᱱᱚᱜᱼᱟ, ᱛᱚᱵᱮ ᱛᱚ ᱥᱚᱢᱟᱡᱽ ᱮ ᱪᱟᱢᱯᱤᱭᱟᱱᱚᱜᱼᱟ᱾ ᱟᱨ ᱵᱟᱝᱠᱷᱟᱱ ᱡᱟᱦᱟᱸ ᱛᱤᱱᱟᱹᱜ ᱜᱮᱯᱮ ᱨᱚᱲ, ᱥᱟᱞᱠᱷᱟᱱ ᱢᱩᱨᱢᱩᱭ ᱴᱷᱤᱠ ᱜᱮᱭᱟ, ᱥᱟᱞᱠᱷᱟᱱ ᱢᱩᱨᱢᱩᱭ ᱠᱟᱹᱢᱤ ᱠᱟᱱᱟ, ᱥᱟᱞᱠᱷᱟᱱ ᱢᱩᱨᱢᱩ ᱱᱚᱣᱟ ᱱᱚᱣᱟᱭ ᱡᱤᱛᱠᱟᱹᱨ ᱟᱠᱟᱫ, ᱞᱮᱠᱤᱱ ᱟᱵᱚᱨᱮᱱ ᱦᱚᱲ ᱫᱚ ᱚᱱᱟ ᱨᱮᱭᱟᱜ ᱵᱩᱡᱷᱟᱹᱣ ᱵᱟᱹᱱᱩᱜ᱾ ᱩᱱᱠᱩ ᱫᱚ ᱱᱤᱛ ᱦᱚᱸ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ ᱟᱨ ᱟᱡᱟᱜ ᱞᱟᱡ ᱟᱨ ᱯᱚᱨᱤᱵᱟᱨ ᱞᱟᱹᱜᱤᱫ ᱩᱭᱦᱟᱹᱨ ᱨᱮ ᱠᱟᱹᱢᱤ ᱨᱮᱜᱮ ᱢᱮᱱᱟᱜ ᱠᱚᱣᱟ᱾ ᱡᱷᱟᱹᱞᱤ ᱛᱷᱟᱹᱞᱤ ᱟᱠᱟᱱᱟ᱾ ᱟᱫᱚ ᱩᱱᱤ ᱚᱰᱚᱠᱮ ᱞᱟᱹᱜᱤᱫ ᱠᱟᱹᱡ ᱫᱷᱟᱨᱟ ᱟᱵᱚ ᱯᱨᱚᱯᱳᱨᱥᱚᱱᱮᱴᱞᱤ ᱪᱮᱫ ᱠᱚ ᱪᱮᱫ ᱞᱮᱠᱟ ᱵᱚ ᱨᱚᱲ ᱥᱟᱢᱟᱝ ᱞᱮᱠᱷᱟᱱ ᱴᱷᱤᱠᱚᱜᱼᱟ, ᱚᱱᱟ ᱠᱚᱦᱚᱸ ᱛᱷᱚᱲᱟ ᱱᱟᱜ ᱟᱯᱮ ᱫᱷᱮᱭᱟᱱ ᱮᱢ ᱯᱮ᱾ ᱴᱷᱤᱠ ᱜᱮᱭᱟ, ᱢᱟ ᱤᱧ ᱥᱮᱫ ᱠᱷᱚᱱ ᱱᱚᱣᱟ ᱠᱚᱜᱮ ᱠᱤᱪᱷᱩ ᱜᱟᱱ ᱵᱤᱪᱟᱹᱨ ᱟᱯᱮ ᱥᱟᱢᱟᱝ ᱨᱤᱧ ᱫᱚᱦᱚ ᱠᱮᱜᱼᱟ᱾ ᱤᱧ ᱟᱥᱚᱜᱼᱟ ᱱᱚᱣᱟ ᱠᱚ ᱟᱯᱮ ᱯᱮ ᱵᱤᱪᱟᱹᱨᱟ᱾ ᱟᱨ ᱚᱱᱟ ᱥᱟᱞᱟᱜ ᱛᱮ ᱟᱨ ᱢᱤᱫᱴᱮᱱ ᱠᱟᱛᱷᱟᱧ ᱟᱨᱫᱟᱥ ᱯᱮᱭᱟ᱾ ᱤᱧ ᱢᱟ ᱱᱚᱜᱼᱚᱭ ᱟᱹᱰᱤ ᱵᱮᱥᱛᱚ ᱢᱤᱢᱤᱫ ᱫᱷᱟᱣ ᱤᱧ ᱛᱟᱦᱮᱱᱟ, ᱡᱮᱭᱥᱮ ᱦᱚᱞᱟ ᱞᱮ ᱢᱤᱴᱤᱝ ᱠᱮᱜᱼᱟ, ᱥᱚᱠᱛᱚᱭ ᱫᱟᱜ ᱠᱮᱜᱼᱟ, ᱯᱷᱤᱨ ᱨᱟᱸᱪᱤ ᱞᱤᱧ ᱥᱮᱱ ᱮᱱᱟ, ᱧᱤᱫᱟᱹ ᱴᱷᱤᱠ 8 ᱵᱟᱡᱮ ᱞᱤᱧ ᱥᱮᱴᱮᱨ ᱮᱱᱟ, ᱯᱷᱤᱨ ᱡᱩᱢ ᱞᱤᱧ ᱮᱦᱚᱵ ᱠᱮᱫ ᱜᱮᱭᱟ᱾ ᱯᱷᱤᱨ ᱛᱮᱦᱮᱧ ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱠᱮᱱᱫᱨᱤᱭᱚ ᱥᱟᱨᱱᱟ ᱥᱚᱢᱤᱛᱤ, ᱩᱱᱠᱩ ᱠᱚ ᱥᱟᱞᱟᱜ ᱢᱤᱴᱤᱝ ᱦᱩᱭᱱᱟ, ᱯᱷᱤᱨ ᱠᱤᱪᱷᱩ ᱜᱟᱱ ᱦᱚᱲ ᱥᱟᱞᱟᱜ ᱧᱟᱯᱟᱢ ᱦᱮᱡ ᱦᱮᱡ ᱛᱮ ᱱᱚᱜᱼᱚᱭ 8 ᱵᱟᱡᱮ᱾ ᱤᱱᱟᱹᱛᱮ ᱟᱢ ᱛᱷᱚᱲᱟ ᱨᱟᱱ ᱠᱚ ᱡᱚᱢ, ᱛᱷᱚᱲᱟ ᱛᱤ ᱡᱟᱸᱜᱟ ᱟᱹᱨᱩᱵ ᱵᱟᱲᱟ ᱨᱮ ᱥᱚᱢᱚᱭ ᱞᱟᱜᱟᱜᱼᱟ᱾ ᱞᱮᱠᱤᱱ ᱦᱤᱡᱩᱜ ᱧᱚᱜ ᱨᱮ ᱩᱭᱦᱟᱹᱨ ᱨᱮᱜᱤᱧ ᱛᱟᱦᱮᱱ ᱠᱟᱱᱟ᱾ ᱛᱮᱦᱮᱧᱟᱜ ᱡᱩᱢ ᱢᱤᱴᱤᱝ ᱨᱮ ᱢᱤᱫ ᱵᱟᱨ ᱪᱮᱫ ᱠᱟᱛᱷᱟᱧ ᱞᱟᱹᱭ ᱟᱠᱚᱣᱟ? ᱟᱫᱚ ᱟᱯᱮ ᱱᱩᱱᱟᱹᱜ ᱥᱟᱸᱜᱮ ᱦᱚᱲ ᱱᱚᱣᱟ ᱨᱮᱯᱮ ᱥᱟᱢᱤᱞᱚᱜ, ᱡᱩᱫᱤ ᱡᱟᱦᱟᱱᱟᱜ ᱢᱤᱫ ᱠᱟᱛᱷᱟ ᱦᱚᱸ ᱵᱟᱯᱮ ᱞᱟᱹᱭᱟ, ᱤᱱᱟᱹᱠᱷᱟᱱ ᱫᱚ ᱪᱮᱫ ᱞᱮᱠᱟᱨᱮ ᱟᱵᱚ ᱯᱨᱚᱛᱤᱫᱤᱱ ᱨᱮᱭᱟᱜ ᱡᱩᱢ ᱨᱮ ᱠᱟᱹᱡ ᱠᱟᱹᱡ ᱡᱮᱛᱮ ᱦᱚᱲ ᱥᱮᱫ ᱠᱷᱚᱡ ᱟᱵᱚᱣᱟᱜ ᱵᱮᱴᱨᱤ ᱪᱟᱨᱡᱚᱜ ᱞᱮᱠᱟᱱ ᱠᱟᱛᱷᱟ ᱠᱚ ᱵᱟᱯᱮ ᱥᱟᱢᱟᱝ ᱠᱷᱟᱱ, ᱞᱟᱸᱜᱟ ᱟᱨ ᱠᱟᱹᱴᱤᱡ ᱢᱟᱱᱮ ᱱᱮᱜᱮᱴᱤᱵᱷ ᱤᱱᱟᱨᱥᱤᱭᱟ ᱞᱮᱠᱟ, ᱚᱱᱟᱨᱮ ᱚᱱᱟ ᱡᱤᱵᱟᱱᱛᱚᱛᱟ, ᱢᱟᱱᱮ ᱚᱱᱟ ᱠᱚᱢᱚᱜᱼᱟ, ᱮᱱᱟᱨᱡᱤ ᱠᱚ᱾ ᱛᱚ ᱵᱟᱯᱮ ᱫᱟᱲᱮᱭᱟᱜᱼᱟ, ᱚᱱᱟ ᱠᱟᱛᱷᱟ ᱫᱚ ᱵᱟᱝ ᱜᱮ, ᱟᱯᱮ ᱮᱠᱥᱟᱨᱥᱟᱭᱤᱡᱽ ᱛᱮ ᱦᱩᱭᱩᱜᱼᱟ᱾ ᱤᱧ ᱢᱤᱫ ᱵᱟᱨ ᱪᱮᱫ ᱠᱟᱛᱷᱟ 2 ᱢᱤᱱᱤᱴ, 3 ᱢᱤᱱᱤᱴ, 5 ᱢᱤᱱᱤᱴ ᱤᱧ ᱨᱚᱲᱟ, ᱛᱟᱠᱤ ᱦᱚᱲ ᱠᱚᱣᱟᱜ ᱢᱚᱱᱮ ᱡᱤᱣᱤ ᱨᱮ ᱢᱤᱫᱴᱟᱝ ᱨᱟᱹᱥᱠᱟᱹ ᱥᱟᱨᱥᱟᱜᱼᱟ, ᱢᱤᱫᱴᱟᱝ ᱮᱱᱟᱨᱡᱤ ᱵᱟᱲᱦᱟᱜᱼᱟ, ᱟᱨᱦᱚᱸ ᱱᱚᱣᱟ ᱥᱚᱢᱟᱡᱽ ᱞᱟᱜᱮ ᱡᱩᱢᱤᱫ ᱠᱟᱛᱮ ᱡᱤᱛᱠᱟᱹᱨ ᱨᱮᱭᱟᱜ ᱠᱟᱹᱢᱤ ᱛᱟᱞᱮ ᱞᱟᱦᱟᱜ᱾ ᱛᱚ ᱱᱚᱣᱟ ᱫᱚ ᱟᱯᱮ ᱵᱟᱯᱮ ᱮᱠᱥᱟᱨᱥᱟᱭᱤᱡᱮᱜᱼᱟ ᱥᱟᱸᱜᱮ ᱦᱚᱲ᱾ ᱟᱫᱚ ᱠᱟᱹᱡ ᱯᱮ ᱦᱳᱢᱣᱟᱨᱠ ᱞᱮᱠᱷᱟᱱ ᱦᱩᱭᱩᱜᱼᱟ᱾ ᱟᱨ ᱪᱮᱫᱟᱜ ᱵᱟᱯᱮ ᱨᱚᱲ ᱥᱟᱱᱟ ᱯᱮ ᱠᱟᱱᱟ? ᱟᱵᱚᱣᱟᱜ ᱵᱷᱟᱥᱟ ᱛᱮᱵᱚ ᱨᱚᱲ, ᱟᱵᱚᱣᱟᱜ ᱛᱟᱞᱟ ᱨᱮᱭᱟᱜ ᱥᱚᱢᱚᱥᱭᱟ ᱪᱮᱛᱟᱱ ᱨᱮᱵᱚ ᱨᱚᱲ᱾ ᱯᱨᱚᱛᱤᱫᱤᱱ ᱵᱟᱨ ᱯᱮ ᱦᱚᱲ ᱯᱷᱳᱱ ᱠᱟᱛᱮ ᱯᱮ ᱜᱟᱞᱢᱟᱨᱟᱣ ᱞᱮᱠᱚ ᱠᱷᱟᱱ, ᱚᱱᱟ ᱜᱟᱞᱢᱟᱨᱟᱣ ᱨᱮᱭᱟᱜ ᱠᱟᱛᱷᱟ ᱜᱮᱯᱮ ᱥᱟᱵ᱾ ᱯᱮᱯᱟᱨ ᱠᱚ ᱯᱟᱲᱦᱟᱣ ᱠᱟᱛᱮ ᱠᱟᱛᱷᱟ ᱯᱮ ᱥᱟᱵ᱾ ᱥᱳᱥᱟᱞ ᱢᱤᱰᱤᱭᱟ, ᱤᱭᱩᱴᱤᱭᱩᱵ ᱠᱚᱨᱮ ᱪᱮᱫ ᱪᱟᱞᱟᱜ᱾ ᱟᱫᱚ ᱱᱚᱝᱠᱟ ᱵᱩᱡᱷᱟᱹᱜᱼᱟ, ᱟᱹᱰᱤ ᱜᱟᱱ ᱦᱚᱲ ᱫᱚ ᱢᱟᱱᱮ ᱢᱮᱱᱟᱜ ᱯᱮᱭᱟ ᱪᱮ ᱵᱟᱹᱱᱩᱜ ᱯᱮᱭᱟ, ᱟᱹᱰᱤ ᱛᱷᱚᱲᱟ ᱤᱧ ᱦᱚᱸ ᱫᱩᱠ ᱤᱧ ᱵᱩᱡᱷᱟᱹᱣᱟ᱾ ᱛᱚ ᱴᱷᱤᱠ ᱜᱮᱭᱟ, ᱢᱟ ᱱᱚᱣᱟ ᱠᱟᱛᱷᱟ ᱟᱯᱮ ᱵᱤᱪᱟᱹᱨ ᱯᱮ, ᱛᱟᱠᱤ ᱱᱚᱣᱟ ᱵᱷᱮᱠᱤᱭᱩᱢ, ᱱᱚᱣᱟ ᱡᱟᱦᱟᱸ ᱢᱟᱱᱮ ᱱᱮᱜᱮᱴᱤᱵᱷ ᱯᱚᱨᱤᱥᱛᱷᱤᱛᱤ ᱨᱮ ᱟᱯᱮᱭᱟᱜ ᱜᱚᱲᱚ ᱛᱮ, ᱡᱳᱜᱽᱫᱟᱱ ᱛᱮ ᱟᱵᱚ ᱟᱨᱦᱚᱸ ᱵᱚ ᱯᱚᱡᱮᱴᱤᱵᱷ᱾ ᱡᱮᱭᱥᱮ ᱛᱮᱦᱮᱧ ᱩᱱᱤ ᱱᱤᱵᱟᱨᱚᱱ ᱠᱟᱛᱷᱟ ᱟᱸᱡᱚᱢᱚᱜ ᱠᱟᱱ ᱛᱟᱦᱮᱸᱫ ᱡᱮ ᱠᱟᱹᱡ ᱠᱟᱹᱡ ᱛᱮ ᱦᱚᱲ ᱱᱚᱣᱟ ᱠᱚ ᱵᱟᱛᱟᱣᱮᱫ᱾ ᱟᱵᱚᱭᱤᱡ ᱢᱤᱫ ᱦᱚᱲ ᱟᱹᱰᱤ ᱥᱟᱸᱜᱮ ᱦᱚᱲᱮ ᱯᱟᱹᱰᱩ ᱫᱟᱲᱮᱭᱟᱠᱚ ᱠᱟᱱᱟ, ᱟᱹᱰᱤ ᱵᱟᱧᱪᱟᱣ ᱠᱚ᱾ ᱛᱚ ᱱᱚᱣᱟ ᱫᱚ ᱟᱹᱰᱤ ᱯᱚᱡᱮᱴᱤᱵᱷ ᱠᱟᱛᱷᱟ ᱠᱟᱱᱟ᱾ ᱚᱱᱠᱟᱜᱮ ᱞᱚᱠᱠᱷᱤᱱᱟᱨᱟᱭᱚᱱ ᱠᱤᱥᱠᱩ ᱦᱩᱜᱽᱞᱤ ᱡᱳᱱᱟᱞ ᱦᱮᱰ ᱮ ᱞᱟᱹᱭᱟ, ᱛᱤᱱᱟᱹᱜ ᱚᱧᱪᱚᱞ ᱪᱮ ᱯᱚᱧᱪᱟᱭᱮᱛ ᱨᱮ 62 ᱯᱚᱧᱪᱟᱭᱮᱛ ᱠᱷᱩᱱᱴᱤ ᱠᱚ ᱵᱮᱨᱮᱫ ᱠᱮᱫ᱾ ᱱᱚᱣᱟ ᱨᱤᱯᱳᱨᱴ ᱠᱟᱱᱟ᱾ ᱚᱱᱠᱟᱜᱮ ᱢᱚᱫᱚᱱ ᱢᱩᱨᱢᱩ, ᱡᱟᱦᱟᱸᱭ ᱢᱚᱦᱮᱥᱯᱩᱨ, ᱯᱟᱹᱠᱩᱲ ᱡᱤᱞᱟᱹ, ᱥᱟᱱᱛᱟᱞ ᱯᱟᱨᱜᱟᱱᱟ, ᱩᱱᱤ ᱞᱟᱹᱭ ᱠᱮᱜᱼᱟᱭ 16ᱴᱤ ᱯᱚᱧᱪᱟᱭᱮᱛ ᱛᱟᱦᱮᱸ ᱟᱡᱟᱜ ᱵᱞᱚᱠ ᱨᱮ ᱢᱮᱱᱟᱜᱼᱟ, ᱡᱮᱛᱮ ᱯᱚᱧᱪᱟᱭᱮᱛ ᱨᱮ ᱠᱷᱩᱱᱴᱤ ᱵᱤᱫ ᱠᱮᱫ ᱠᱚᱣᱟ᱾ ᱛᱚ ᱫᱮᱞᱟ ᱵᱚᱱ ᱡᱮᱛᱮ ᱦᱚᱲ ᱢᱮᱥᱟ ᱠᱟᱛᱮ ᱜᱮ ᱱᱚᱣᱟ ᱡᱤᱛᱠᱟᱹᱨ ᱫᱚ ᱦᱩᱭᱩᱜᱼᱟ᱾ ᱥᱟᱞᱠᱷᱟᱱ ᱢᱩᱨᱢᱩ ᱮᱠᱞᱟ ᱛᱮᱫᱚ ᱵᱟᱭ ᱫᱟᱲᱮᱭᱟᱜᱼᱟ᱾ ᱟᱵᱚ ᱡᱮᱛᱮ ᱦᱚᱲᱟᱜ ᱡᱳᱜᱽᱫᱟᱱ ᱞᱟᱹᱠᱛᱤ ᱠᱟᱱᱟ᱾ ᱟᱨ ᱱᱚᱣᱟ ᱡᱳᱜᱽᱫᱟᱱ ᱞᱟᱹᱜᱤᱫ ᱛᱮ ᱡᱮᱛᱮ ᱦᱚᱲᱟᱜ ᱢᱚᱱᱮ ᱡᱤᱣᱤ ᱨᱮ ᱢᱟᱱᱮ ᱢᱤᱫᱴᱟᱝ ᱚᱱᱟ ᱫᱤᱞ ᱠᱤ ᱫᱷᱟᱲᱠᱟᱱ, ᱮᱠᱫᱚᱢ ᱚᱱᱟ ᱫᱷᱟᱠ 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 ᱚᱱᱟ ᱦᱮᱰᱮᱡᱚᱜ ᱫᱚᱨᱠᱟᱨ᱾ ᱤᱧ ᱪᱮᱫ ᱤᱧ ᱜᱚᱲᱚ ᱫᱟᱲᱮᱭᱟᱜᱼᱟ? ᱟᱨ ᱡᱩᱫᱤ ᱚᱱᱠᱟ ᱵᱟᱯᱮ ᱩᱭᱦᱟᱹᱨᱟ, ᱤᱱᱟᱹᱠᱷᱟᱱ ᱠᱩᱠᱢᱩ ᱫᱚᱯᱮ ᱧᱮᱞᱮᱜᱼᱟ ᱵᱚ ᱡᱤᱛᱠᱟᱹᱨᱚᱜ ᱢᱟ, ᱟᱫᱚ ᱠᱩᱠᱢᱩ ᱮᱠᱞᱟ ᱧᱮᱞ ᱛᱮᱫᱚ ᱵᱟᱭ ᱦᱩᱭᱩᱜᱼᱟ ᱥᱮ᱾ ᱠᱩᱠᱢᱩ ᱥᱟᱹᱨᱤ ᱞᱟᱹᱜᱤᱫ ᱛᱮ ᱯᱚᱨᱤᱥᱨᱚᱢ ᱦᱩᱭᱩᱜᱼᱟ, ᱡᱳᱜᱽᱫᱟᱱ ᱦᱩᱭᱩᱜᱼᱟ᱾ ᱟᱨ ᱟᱯᱮ ᱯᱮ ᱫᱟᱲᱮᱭᱟᱜᱼᱟ, ᱵᱟᱯᱮ ᱫᱟᱲᱮᱭᱟᱜᱼᱟ ᱚᱱᱟ ᱠᱟᱛᱷᱟ ᱫᱚ ᱵᱟᱝ᱾ ᱡᱮᱭᱥᱮ ᱟᱯᱮ ᱡᱮᱛᱮ ᱦᱚᱲ ᱟᱯᱱᱟ ᱟᱯᱱᱤ ᱯᱚᱨᱤᱵᱟᱨ ᱯᱮ ᱪᱟᱞᱟᱣᱮᱫ, ᱯᱚᱨᱤᱵᱟᱨ ᱪᱟᱞᱟᱣ ᱞᱟᱹᱜᱤᱫ ᱛᱮ ᱯᱚᱨᱤᱥᱨᱚᱢ ᱦᱩᱭ ᱟᱯᱮ ᱠᱟᱱᱟ᱾ ᱛᱚ ᱥᱚᱢᱟᱡᱽ ᱪᱟᱞᱟᱣ ᱞᱟᱹᱜᱤᱫ ᱛᱮᱦᱚᱸ ᱛᱷᱚᱲᱟ ᱛᱚ ᱯᱚᱨᱤᱥᱨᱚᱢ ᱯᱮ᱾ 24 ᱜᱷᱚᱱᱴᱟ ᱨᱮ ᱛᱤᱱᱟᱹᱜ ᱢᱤᱱᱤᱴ, ᱛᱤᱱᱟᱹᱜ ᱥᱚᱢᱚᱭ ᱯᱮ ᱮᱢ ᱞᱮᱠᱷᱟᱱ ᱜᱮ ᱟᱹᱰᱤ ᱜᱟᱱ ᱱᱚᱣᱟ ᱠᱟᱛᱷᱟ ᱯᱮ ᱥᱚᱫᱚᱨ ᱫᱟᱲᱮᱭᱟᱜᱼᱟ᱾ ᱟᱫᱚ ᱱᱚᱣᱟ ᱦᱚᱸ ᱢᱟ ᱵᱤᱪᱟᱹᱨ ᱯᱮ᱾ ᱟᱨ ᱡᱮᱛᱮ ᱦᱚᱲ ᱜᱮ ᱛᱮᱦᱮᱧ ᱢᱤᱫᱴᱟᱝ ᱯᱟᱹᱠᱩᱲ ᱡᱤᱞᱟᱹ ᱨᱤᱱᱤᱡ ᱡᱳᱱᱟᱞ ᱯᱟᱨᱜᱟᱱᱟ, ᱡᱤᱞᱟᱹ ᱯᱟᱨᱜᱟᱱᱟ ᱫᱟᱱᱮᱞ ᱦᱮᱢᱵᱨᱚᱢ ᱤᱧ ᱟᱸᱡᱚᱢᱮ ᱠᱟᱱ ᱛᱟᱦᱮᱸᱫ ᱡᱮ ᱯᱨᱚᱛᱷᱚᱢ ᱵᱟᱨᱤᱧ ᱨᱚᱲᱮᱫᱼᱟ, ᱠᱟᱹᱢᱤ ᱫᱚ ᱴᱷᱤᱠ ᱜᱮᱞᱮ ᱠᱟᱹᱢᱤ᱾ ᱴᱷᱤᱠ ᱠᱟᱛᱷᱟ, ᱯᱨᱚᱛᱷᱚᱢ ᱵᱟᱨᱮᱢ ᱨᱚᱲᱮᱫᱼᱟ, ᱨᱚᱲ ᱫᱚᱨᱠᱟᱨ᱾ ᱤᱱᱟᱹ ᱠᱟᱛᱷᱟ ᱦᱚᱸ ᱟᱹᱰᱤ ᱰᱷᱮᱨ ᱟᱥᱮ᱾ ᱟᱨ ᱤᱧ ᱫᱚ ᱟᱹᱰᱤ ᱜᱟᱱ ᱦᱚᱲ ᱟᱯᱮᱧ ᱵᱟᱰᱟᱭ ᱯᱮᱭᱟ, ᱢᱟᱱᱮ ᱩᱱᱟᱹᱜ ᱥᱟᱞ ᱱᱚᱣᱟ ᱫᱟᱬᱟᱱ ᱨᱮᱜᱮ ᱧᱮᱞ ᱠᱟᱱᱟ᱾ ᱞᱮᱠᱤᱱ ᱟᱯᱮ ᱴᱷᱮᱱ ᱯᱚᱴᱮᱱᱥᱤᱭᱟᱞ ᱢᱮᱱᱟᱜᱼᱟ, ᱥᱤᱨᱯ ᱟᱯᱮ ᱵᱟᱯᱮ ᱨᱚᱲᱟ, ᱵᱟᱯᱮ ᱥᱟᱯᱲᱟᱜᱼᱟ᱾ ᱱᱚᱣᱟ ᱴᱷᱤᱠ ᱟᱵᱚᱣᱟᱜ, ᱤᱧ ᱫᱩᱧ ᱢᱮᱱᱟ, ᱨᱳᱞ ᱯᱞᱮ ᱴᱷᱤᱠ ᱵᱟᱭ ᱦᱩᱭᱩᱜ ᱠᱟᱱᱟ᱾ ᱛᱚ ᱢᱟ ᱱᱚᱣᱟ ᱞᱟᱹᱜᱤᱫ ᱦᱚᱸ ᱟᱯᱮ ᱵᱤᱪᱟᱹᱨ ᱯᱮ, ᱪᱤᱱᱛᱟᱹᱭ ᱯᱮ᱾ ᱟᱨ ᱫᱤᱱ ᱜᱮ ᱟᱵᱚ ᱡᱮᱛᱮ ᱦᱚᱲ ᱢᱚᱱᱮ ᱨᱮ ᱱᱚᱣᱟ ᱦᱤᱡᱩᱜ ᱢᱟ, ᱤᱧ ᱛᱮᱦᱮᱧ ᱪᱮᱫ ᱢᱤᱫ ᱵᱟᱨ ᱠᱟᱛᱷᱟ 2 ᱢᱤᱱᱤᱴ, 3 ᱢᱤᱱᱤᱴ ᱤᱧ ᱨᱚᱲᱟ, ᱛᱟᱠᱤ ᱤᱧᱟᱹᱜ ᱠᱟᱛᱷᱟ, ᱟᱨ ᱱᱚᱣᱟ ᱦᱚᱸ ᱴᱷᱤᱠᱟᱹᱭ ᱯᱮ, ᱯᱩᱨᱟᱹ ᱵᱷᱟᱨᱚᱛ ᱟᱨ ᱫᱩᱱᱤᱭᱟᱹ ᱨᱮᱱ ᱦᱚᱲ ᱱᱤᱛ ᱱᱚᱣᱟ ᱠᱟᱛᱷᱟ ᱠᱚ ᱟᱸᱡᱚᱢᱮᱫᱼᱟ ᱠᱚ᱾ ᱟᱨ ᱟᱵᱚ ᱜᱮ ᱢᱤᱫᱴᱟᱝ ᱯᱞᱟᱴᱯᱷᱚᱨᱢ ᱡᱩᱢ ᱢᱤᱴᱤᱝ ᱢᱟᱫᱽᱫᱷᱚᱢ ᱛᱮ ᱟᱹᱫᱤᱵᱟᱹᱥᱤ ᱠᱚᱣᱟᱜ ᱵᱷᱟᱨᱚᱛ ᱨᱮᱭᱟᱜ ᱯᱟᱨᱞᱤᱭᱟᱢᱮᱱᱴ ᱞᱮᱠᱟ ᱱᱚᱣᱟ ᱜᱟᱞᱢᱟᱨᱟᱣ ᱵᱚ ᱳᱯᱮᱱ ᱟᱠᱟᱫ, free for all, open to all. ᱟᱫᱚ ᱱᱚᱣᱟ ᱟᱸᱡᱚᱢ ᱠᱟᱛᱮ ᱟᱵᱚᱨᱮᱱ ᱜᱟᱛᱮ, ᱟᱵᱚᱨᱮᱱ ᱥᱚᱢᱚᱨᱛᱷᱚᱠ, ᱟᱵᱚᱨᱮᱱ ᱵᱟᱹᱭᱨᱤ ᱦᱚᱸ ᱵᱤᱪᱟᱹᱨᱮᱜᱼᱟ᱾ ᱟᱫᱚ ᱚᱱᱟᱨᱮ ᱟᱯᱮ ᱵᱟᱯᱮ ᱡᱳᱜᱽᱫᱟᱱ ᱠᱷᱟᱱ ᱛᱷᱚᱲᱟ ᱫᱩᱠ ᱫᱚ ᱵᱩᱡᱷᱟᱹᱜ ᱜᱮᱭᱟ᱾ ᱛᱚ ᱢᱟ ᱱᱚᱣᱟ ᱞᱟᱹᱜᱤᱫ ᱥᱟᱯᱲᱟᱜ ᱯᱮ, ᱵᱤᱪᱟᱹᱨ ᱥᱟᱢᱟᱝ ᱯᱮ, ᱟᱨ ᱟᱵᱚ ᱥᱟᱞᱟᱜ ᱛᱮ ᱯᱩᱨᱟᱹ ᱵᱷᱟᱨᱚᱛ ᱨᱮᱱ ᱦᱚᱲ, ᱫᱷᱟᱹᱨᱛᱤ ᱨᱮᱱ ᱦᱚᱲ ᱱᱚᱝᱠᱟ ᱠᱚ ᱵᱩᱡᱷᱟᱹᱣ ᱢᱟ, ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱱᱚᱝᱠᱟᱱ ᱢᱤᱫᱴᱟᱝ ᱢᱟᱨᱥᱟᱞ ᱯᱷᱩᱴᱵᱚᱞ ᱴᱤᱢ ᱠᱚ